ᱢᱟᱭᱠᱨᱳᱯᱷᱳᱱ, ᱤᱭᱮ, ᱣᱳ, ᱦᱟᱢᱟᱨᱮ ᱥᱚᱢᱟᱡᱽ ᱨᱮ ᱵᱟᱝ ᱛᱟᱦᱮᱸ ᱠᱟᱱᱟ, ᱚᱱᱟᱛᱮ ᱵᱟᱵᱚᱱ ᱵᱟᱰᱟᱭᱟ᱾ ᱟᱫᱚ ᱱᱚᱣᱟ ᱠᱚᱫᱚ ᱵᱟᱹᱭ ᱵᱟᱹᱭ ᱛᱮ ᱪᱮᱫ ᱦᱩᱭᱩᱜ ᱛᱟᱵᱚᱱᱟ᱾ ᱟᱨ ᱚᱱᱟ ᱪᱷᱟᱰᱟ ᱠᱟᱛᱮ ᱚᱱᱠᱟᱱᱟᱜ ᱫᱚ ᱟᱯᱮ ᱠᱟᱱᱟ ᱯᱮ, ᱮᱦᱚᱵ ᱨᱮ ᱞᱟᱹᱭ ᱠᱚᱯᱮ, ᱵᱷᱟᱭ, 5 ᱢᱤᱱᱤᱴ ᱥᱮ 10 ᱢᱤᱱᱤᱴ ᱢᱮᱱᱟᱜᱼᱟ, ᱤᱱᱟᱹ ᱨᱮᱜᱮ ᱪᱟᱵᱟᱭ ᱛᱟᱵᱚᱱ ᱯᱮ᱾ ᱟᱫᱚ ᱱᱚᱣᱟ ᱵᱟᱹᱭ ᱵᱟᱹᱭ ᱛᱮᱵᱚᱱ ᱪᱮᱫ ᱤᱫᱤᱭᱟ, ᱦᱟᱸ, ᱪᱮᱫ ᱤᱫᱤᱭᱟᱵᱚᱱ᱾ ᱫᱚᱥᱟᱨ ᱠᱟᱛᱷᱟ ᱫᱚ, ᱱᱮᱛᱟᱨ ᱫᱚ ᱫᱩᱱᱤᱭᱟᱹ ᱠᱟᱞ ᱠᱟᱹᱴᱤᱡ ᱮᱱᱟ, ᱟᱹᱰᱤ ᱠᱟᱹᱴᱤᱡ ᱮᱱᱟ᱾ ᱥᱮᱫᱟᱭ ᱫᱚ ᱚᱠᱟ ᱤᱧ ᱡᱚᱠᱷᱚᱱ ᱜᱤᱫᱽᱨᱟᱹᱧ ᱛᱟᱦᱮᱸ ᱠᱟᱱᱟ, ᱥᱚᱲᱚᱠ ᱦᱚᱸ ᱵᱟᱝ ᱛᱟᱦᱮᱸ ᱠᱟᱱᱟ, ᱜᱟᱹᱰᱤ ᱦᱚᱸ ᱵᱟᱝ ᱛᱟᱦᱮᱸ ᱠᱟᱱᱟ᱾ ᱟᱨ ᱱᱮᱛᱟᱨ ᱫᱚ ᱮᱠᱟᱞ ᱢᱤᱫ ᱫᱤᱱ ᱛᱮᱜᱮᱢ ᱦᱮᱡ ᱫᱟᱲᱮᱭᱟᱜᱼᱟ ᱞᱚᱱᱰᱚᱱ ᱠᱷᱚᱱ᱾ ᱥᱮᱫᱟᱭ ᱫᱚ ᱢᱤᱫ ᱢᱟᱦᱟ ᱞᱟᱜᱟᱜ ᱠᱟᱱ ᱛᱟᱦᱮᱸᱫ᱾ ᱟᱨ ᱠᱷᱟᱥ ᱠᱟᱭᱛᱮ ᱱᱤᱛᱚᱜ ᱟᱵᱚ ᱱᱚᱰᱮ ᱫᱮᱣᱜᱷᱚᱨ ᱨᱮ ᱮᱨᱳᱯᱞᱮᱱ ᱠᱚ ᱠᱷᱩᱞᱟᱹᱣ ᱟᱠᱟᱫ ᱵᱚᱱ, ᱢᱤᱫ ᱫᱤᱱ ᱛᱮᱜᱮᱢ ᱦᱮᱡ ᱫᱟᱲᱮᱭᱟᱜᱼᱟ᱾ ᱟᱫᱚ ᱱᱚᱣᱟ ᱠᱚ ᱥᱩᱵᱤᱫᱷᱟ ᱫᱚ ᱱᱤᱛ ᱦᱟᱹᱵᱤᱡ ᱟᱵᱚ ᱵᱟᱵᱚᱱ ᱩᱴᱷᱟᱹᱣ ᱫᱟᱲᱮ ᱟᱠᱟᱫᱟ᱾ ᱪᱮᱫᱟᱜ ᱡᱮ ᱱᱩᱱᱟᱹᱜ ᱢᱟ ᱴᱟᱠᱟ ᱯᱚᱭᱥᱟ ᱵᱟᱹᱱᱩᱜ ᱛᱟᱵᱚᱱ, ᱱᱚᱣᱟ ᱠᱚ ᱠᱷᱚᱱ ᱯᱷᱟᱭᱫᱟ ᱩᱴᱷᱟᱹᱣ ᱞᱟᱹᱜᱤᱫ ᱴᱟᱠᱟ ᱯᱚᱭᱥᱟ ᱡᱟᱹᱨᱩᱲᱟ᱾ ᱟᱪᱪᱷᱟ, ᱤᱱᱟᱹᱜᱮ᱾ ᱟᱫᱚ ᱚᱱᱟ ᱦᱚᱸ ᱧᱮᱞ ᱯᱮ, ᱥᱮ ᱮᱴᱟᱜ ᱠᱚ ᱪᱤᱠᱟᱹᱛᱮ ᱯᱚᱭᱥᱟ ᱠᱚ ᱠᱟᱢᱟᱣ ᱠᱟᱛᱮ ᱠᱚ ᱫᱮᱡᱚᱜ ᱠᱟᱱᱟ᱾ ᱟᱪᱪᱷᱟ, ᱤᱱᱟᱹ ᱪᱷᱟᱰᱟ ᱠᱟᱛᱮ ᱱᱚᱰᱮ ᱟᱞᱮ ᱟᱛᱳ ᱨᱮ ᱮᱠᱮᱱ ᱢᱤᱫᱴᱮᱱ ᱞᱳᱣᱟᱨ ᱥᱠᱩᱞ ᱛᱟᱦᱮᱸ ᱠᱟᱱ ᱜᱤᱫᱽᱨᱟᱹ ᱛᱟᱦᱮᱱ ᱠᱟᱱᱟ᱾ ᱟᱨ ᱪᱮᱫ ᱠᱚᱨᱮ ᱯᱟᱲᱦᱟᱣ ᱞᱮᱱᱟ ᱵᱟᱹᱧ ᱵᱟᱰᱟᱭᱟ, ᱢᱮᱱᱠᱷᱟᱱ ᱢᱤᱫᱴᱮᱱ ᱛᱟᱦᱮᱸ ᱠᱟᱱᱟ᱾ ᱟᱨ ᱱᱮᱛᱟᱨ ᱫᱚ ᱢᱚᱬᱮ ᱜᱚᱴᱮᱡ ᱥᱠᱩᱞ ᱢᱮᱱᱟᱜᱼᱟ ᱵᱳᱣᱟᱲᱤᱡᱳᱲ ᱨᱮ᱾ ᱚᱠᱟ ᱱᱚᱰᱮ ᱛᱟᱦᱮᱱ ᱥᱮ ᱫᱩᱨᱜᱟᱯᱩᱨ ᱛᱟᱦᱮᱱ ᱠᱚ ᱯᱟᱥᱮᱡ ᱵᱟᱠᱚ ᱵᱟᱲᱟᱭᱟ, ᱢᱚᱬᱮ ᱜᱚᱴᱮᱡ ᱢᱮᱱᱟᱜᱼᱟ᱾ ᱟᱫᱚ ᱢᱚᱬᱮ ᱜᱚᱴᱮᱡ ᱥᱠᱩᱞ ᱢᱟ ᱦᱩᱭ ᱟᱹᱰᱤ ᱵᱷᱟᱜᱮ, ᱪᱮᱫ ᱠᱚ ᱯᱟᱲᱦᱟᱣᱮᱫ ᱠᱚᱣᱟ ᱵᱟᱹᱧ ᱵᱟᱰᱟᱭᱟ, ᱢᱮᱱᱠᱷᱟᱱ ᱯᱟᱥᱮᱡ ᱠᱤᱛᱟᱹᱵ ᱠᱚ ᱯᱟᱲᱦᱟᱣᱮᱫ ᱠᱚᱣᱟ, ᱠᱤᱛᱟᱹᱵ᱾ ᱟᱞᱮ ᱡᱚᱠᱷᱚᱱ ᱞᱮ ᱯᱟᱲᱦᱟᱜ ᱠᱟᱱ ᱛᱟᱦᱮᱸᱫ, ᱱᱤᱛ ᱦᱚᱸ ᱠᱤᱛᱟᱹᱵ ᱢᱮᱱᱟᱜᱼᱟ᱾ ᱟᱨ ᱠᱤᱛᱟᱹᱵ ᱯᱟᱲᱦᱟᱣ ᱠᱟᱛᱮ, ᱢᱮᱦᱱᱚᱛ ᱠᱟᱛᱮ, IA, BA, PhD ᱠᱟᱛᱮ ᱠᱚ ᱵᱮᱱᱟᱜ ᱠᱟᱱᱟ ᱞᱟᱹᱴᱩ ᱥᱟᱨ᱾ ᱟᱨ ᱚᱱᱟ ᱨᱮᱭᱟᱜ ᱮᱠᱮᱱ ᱢᱚᱛᱞᱚᱵ ᱫᱚ ᱠᱟᱱᱟ ᱵᱚᱞᱮ ᱰᱤᱜᱽᱨᱤ ᱦᱟᱛᱟᱣ ᱠᱟᱛᱮ ᱱᱩᱠᱨᱤ, ᱤᱱᱟᱹᱜ ᱜᱮ ᱢᱚᱛᱞᱚᱵ᱾ ᱚᱱᱟ ᱨᱮ ᱟᱜᱟᱞ ᱵᱟᱜᱟᱞ ᱪᱮᱫ ᱦᱩᱭᱩᱜ ᱠᱟᱱᱟ, ᱥᱚᱢᱟᱡᱽ ᱨᱮᱭᱟᱜ ᱪᱮᱫ ᱦᱩᱭᱩᱜ ᱠᱟᱱᱟ, ᱚᱱᱟ ᱫᱚ ᱵᱟᱠᱚ ᱯᱟᱲᱦᱟᱣ ᱠᱚᱣᱟ, ᱵᱟᱵᱚᱱ ᱧᱮᱞ ᱧᱟᱢᱟ᱾ ᱟᱫᱚ ᱚᱱᱟ ᱤᱭᱟᱹᱛᱮ ᱚᱞᱚᱜ ᱯᱟᱲᱦᱟᱜ ᱠᱟᱛᱮ ᱦᱚᱸ ᱟᱵᱚ ᱫᱚ ᱢᱮᱫ ᱵᱟᱝ ᱢᱟᱨᱥᱟᱞ ᱟᱠᱟᱱ ᱛᱟᱵᱚᱱᱟ ᱟᱨ ᱥᱳᱪ ᱵᱤᱪᱟᱨ ᱦᱚᱸ ᱵᱟᱝ ᱵᱚᱫᱚᱞ ᱟᱠᱟᱱᱟ᱾ ᱟᱫᱚ ᱚᱱᱟ ᱦᱩᱫᱤᱥ ᱛᱟᱵᱚᱱ ᱯᱮ, ᱪᱮᱫᱟᱜ ᱱᱚᱣᱟ ᱠᱟᱛᱷᱟᱧ ᱨᱚᱲ ᱮᱫᱟ᱾ ᱟᱨ ᱤᱱᱟᱹ ᱪᱷᱟᱰᱟ ᱠᱟᱛᱮ ᱱᱚᱣᱟ ᱤᱧ ᱵᱟᱵᱟ ᱢᱩᱨᱛᱤ ᱞᱮ ᱵᱮᱱᱟᱣ ᱟᱠᱟᱫᱟ᱾ ᱤᱧ ᱨᱮᱱ ᱯᱚᱨᱤᱵᱟᱨ, ᱵᱷᱟᱛᱤᱡᱟ, ᱩᱱᱠᱩ ᱨᱮᱱ ᱯᱚᱨᱤᱵᱟᱨ, ᱟᱨ ᱱᱚᱰᱮ ᱟᱞᱮ ᱢᱟᱹᱡᱷᱤ ᱵᱩᱲᱦᱤ, ᱚᱠᱚᱭ ᱟᱞᱮ ᱚᱲᱟᱜ ᱨᱮᱱ ᱜᱤᱫᱽᱨᱟᱹ ᱠᱟᱱᱟᱭ, ᱩᱱᱠᱩ ᱟᱹᱰᱤ ᱟᱹᱰᱤᱧ ᱥᱟᱨᱦᱟᱣᱮᱫ ᱠᱚᱣᱟ᱾ ᱠᱚᱢ ᱥᱮ ᱠᱚᱢ ᱛᱤᱱ ᱥᱮ ᱵᱟᱱᱟᱣ ᱮᱱᱟ, ᱚᱱᱟ ᱯᱚᱨᱮ ᱪᱷᱟᱫᱽ ᱠᱚ ᱵᱮᱱᱟᱣ ᱮᱫᱟ᱾ ᱟᱨ ᱪᱷᱟᱫᱽ ᱵᱮᱱᱟᱣ ᱠᱟᱛᱮ ᱱᱤᱛ ᱦᱟᱹᱵᱤᱡ ᱢᱮᱱᱟᱜᱼᱟ, ᱚᱱᱠᱟ ᱟᱯᱮ ᱯᱮ ᱡᱟᱨᱣᱟᱜ ᱠᱟᱱᱟ, ᱵᱚᱱ ᱵᱮᱱᱟᱣ ᱮᱫᱟ᱾ ᱢᱮᱱᱠᱷᱟᱱ ᱪᱷᱳᱴᱤ ᱠᱟᱹᱴᱤᱡ ᱠᱟᱹᱴᱤᱡ ᱡᱤᱱᱤᱥ ᱵᱟᱯᱮ ᱧᱮᱞ ᱫᱟᱲᱮᱭᱟᱜ ᱠᱟᱱᱟ᱾ ᱟᱫᱚ ᱥᱟᱱᱟᱢ ᱦᱚᱲᱤᱧ ᱢᱮᱛᱟ ᱯᱮ ᱠᱟᱱᱟ, ᱟᱞᱮ ᱯᱚᱨᱤᱵᱟᱨ ᱨᱮᱱ ᱦᱚᱸ ᱢᱟᱹᱡᱷᱤ ᱵᱩᱲᱦᱤ, ᱩᱱᱤ ᱜᱮ ᱟᱞᱮ ᱨᱮᱱ ᱢᱟᱹᱞᱤᱠ ᱠᱟᱱ ᱱᱚᱰᱮ ᱢᱟ᱾ ᱵᱚᱪᱷᱚᱨ ᱨᱮ ᱢᱤᱫ ᱫᱤᱱ ᱦᱤᱡᱩᱜ ᱠᱟᱱᱟ, ᱢᱤᱫ ᱫᱤᱱ ᱜᱮ᱾ ᱟᱫᱚ ᱠᱚᱢ ᱥᱮ ᱠᱚᱢ ᱚᱸᱰᱮ ᱥᱟᱯᱷᱟ ᱦᱚᱪᱚᱭ ᱯᱮ, ᱡᱟᱦᱟᱸᱭ ᱛᱮ ᱥᱟᱯᱷᱟ ᱦᱚᱪᱚᱭ ᱯᱮ, ᱤᱱᱟᱹᱜ ᱫᱚᱯᱮ ᱫᱟᱲᱮᱭᱟᱜ ᱠᱟᱱᱟ᱾ ᱟᱫᱚ ᱟᱯᱮ ᱫᱚ ᱤᱧ ᱵᱟᱯᱮ ᱧᱮᱞ ᱧᱟᱢ ᱮᱫᱟ, ᱤᱧ ᱦᱮᱡ ᱠᱟᱛᱮ ᱤᱧ ᱧᱮᱞ ᱠᱮᱫᱟ᱾ ᱤᱱᱟᱹ ᱪᱷᱟᱰᱟ ᱠᱟᱛᱮ ᱚᱱᱟ ᱥᱤᱲᱦᱤ ᱨᱮ ᱫᱮᱡᱚᱜ ᱞᱟᱹᱜᱤᱫ, ᱤᱧ ᱵᱟᱵᱟ ᱢᱟᱞᱟ ᱤᱭᱟᱹ ᱞᱟᱹᱜᱤᱫ, ᱤᱧ ᱦᱚᱸ ᱤᱴᱟᱹ ᱨᱮ ᱫᱮᱡᱚᱜ ᱦᱩᱭᱩᱜ ᱠᱟᱱᱟ᱾ ᱛᱮᱦᱮᱧ ᱢᱟ ᱢᱤᱫᱴᱮᱡ ᱤᱴᱟᱹ ᱞᱮ ᱨᱟᱹᱯᱩᱫ ᱠᱮᱫ᱾ ᱟᱫᱚ ᱩᱱᱟᱹᱜ ᱯᱮ ᱠᱷᱚᱨᱪᱟᱭᱮᱫᱟ ᱯᱚᱭᱥᱟ, ᱟᱨ ᱛᱷᱚᱲᱟ ᱥᱟ ᱯᱚᱭᱥᱟ ᱟᱨ ᱠᱷᱚᱨᱪᱟ ᱠᱟᱛᱮ ᱚᱱᱟ ᱫᱚ ᱤᱭᱟᱹ ᱵᱮᱱᱟᱣ ᱯᱮ, ᱯᱞᱮᱴᱯᱷᱚᱨᱢ᱾ ᱱᱚᱣᱟ ᱠᱟᱹᱴᱤᱡ ᱠᱟᱹᱴᱤᱡ ᱡᱤᱱᱤᱥ ᱠᱟᱱᱟ᱾ ᱟᱨ ᱛᱤᱱᱟᱹᱜ ᱫᱤᱱ ᱵᱚᱱ ᱪᱟᱞᱟᱣ ᱫᱟᱲᱮᱭᱟᱜ ᱠᱟᱱᱟ, ᱤᱧ ᱢᱟ ᱦᱟᱸᱜ ᱛᱷᱚᱲᱟ ᱫᱤᱱ ᱜᱮ ᱢᱮᱱᱟᱜ ᱞᱤᱧ, 90 ᱵᱚᱪᱷᱚᱨᱤᱧ ᱦᱩᱭᱮᱱᱟ᱾ ᱟᱫᱚ ᱢᱤᱫ ᱵᱟᱨ ᱵᱚᱪᱷᱚᱨᱤᱧ ᱧᱮᱞᱟ, ᱢᱮᱱᱠᱷᱟᱱ ᱱᱚᱣᱟ ᱫᱚ ᱡᱟᱦᱟᱸ ᱞᱮᱠᱟᱛᱮ ᱯᱚᱨᱚᱢᱯᱚᱨᱟ ᱤᱫᱤᱭ ᱛᱟᱵᱚᱱ ᱯᱮ᱾ ᱟᱨ ᱱᱤᱛ ᱤᱧ ᱦᱚᱸᱠᱚ ᱵᱟᱲᱟᱭ ᱠᱟᱱ ᱛᱟᱦᱮᱸᱫ ᱯᱟᱨᱜᱟᱱᱟ ᱦᱚᱯᱚᱱ, ᱟᱯᱮ ᱦᱚᱸᱠᱚ ᱵᱟᱲᱟᱭ ᱠᱟᱱ ᱯᱟᱨᱜᱟᱱᱟ ᱠᱟᱱ, ᱤᱭᱟᱹ ᱠᱟᱱᱟ ᱯᱮ ᱜᱚᱲᱚᱢ ᱜᱤᱫᱽᱨᱟᱹ ᱠᱚ, ᱩᱱᱤ ᱧᱩᱛᱩᱢ ᱛᱮᱜᱮ ᱟᱵᱚ ᱫᱚᱠᱚ ᱵᱟᱲᱟᱭᱮᱫ ᱵᱚᱱᱟ᱾ ᱟᱨ ᱦᱟᱸᱜ ᱩᱱᱤ ᱢᱟ ᱱᱤᱛ ᱮ ᱪᱟᱞᱟᱣ ᱮᱱ ᱠᱷᱟᱱ ᱱᱤᱛᱚᱜ ᱩᱱᱤ ᱢᱩᱨᱛᱤ ᱵᱚᱱ ᱵᱮᱱᱟᱣ ᱟᱠᱟᱫ ᱩᱱᱤᱭᱟᱜ ᱧᱩᱛᱩᱢ᱾ ᱟᱫᱚ ᱯᱷᱤᱭᱩᱪᱟᱨ ᱞᱟᱹᱜᱤᱫ ᱦᱩᱫᱤᱥ ᱯᱮ, ᱪᱮᱫ ᱞᱮᱠᱟ ᱯᱮ ᱪᱟᱞᱟᱣ ᱫᱟᱲᱮᱭᱟᱜᱼᱟ? ᱡᱮᱞᱮᱠᱟ ᱵᱚᱱ ᱪᱟᱞᱟᱣ ᱮᱫᱟ ᱱᱤᱛᱚᱜ ᱚᱱᱠᱟ ᱴᱷᱮᱞᱟ ᱴᱷᱮᱞᱤ ᱛᱮᱜᱮ, ᱥᱮ ᱡᱟᱦᱟᱱᱟᱜ ᱮᱴᱟᱜ ᱛᱟᱹᱨᱤᱠᱟ ᱢᱮᱱᱟᱜᱼᱟ? ᱟᱫᱚ ᱚᱱᱟ ᱫᱚ ᱟᱯᱮ ᱦᱩᱫᱤᱥ ᱯᱮ᱾ ᱡᱮᱞᱮᱠᱟ ᱢᱤᱫᱴᱮᱱ ᱫᱚ ᱠᱟᱱᱟ ᱢᱮᱞᱟ, ᱢᱮᱞᱟ ᱵᱮᱱᱟᱣ ᱯᱮ, ᱢᱮᱞᱟ ᱵᱮᱱᱟᱣ ᱠᱟᱛᱮ ᱚᱱᱠᱟ ᱦᱚᱸᱯᱮ ᱪᱟᱞᱟᱣ ᱫᱟᱲᱮᱭᱟᱜᱼᱟ᱾ ᱟᱨ ᱟᱛᱳ ᱠᱚᱨᱮᱱ ᱟᱰᱮ ᱯᱟᱥᱮ ᱨᱮᱱ ᱡᱤᱢᱟᱹ ᱠᱚᱯᱮ, ᱡᱤᱢᱟᱹ ᱢᱟᱱᱮ ᱠᱚᱢ ᱥᱮ ᱠᱚᱢ ᱵᱷᱟᱜᱽ ᱮᱢᱟ ᱯᱮ, ᱪᱚᱞᱚ ᱡᱮ ᱢᱮᱞᱟ ᱠᱟᱛᱮ ᱦᱮᱸ, ᱩᱥᱠᱩ ᱵᱚᱱ ᱪᱮᱫ᱾ ᱟᱫᱚ ᱱᱤᱭᱟᱹ ᱢᱤᱫ ᱵᱟᱨ ᱠᱟᱛᱷᱟᱧ ᱞᱟᱹᱭ ᱟᱯᱮ ᱠᱟᱱᱟ᱾ ᱟᱫᱚ ᱚᱱᱟ ᱵᱮᱥ ᱛᱮ ᱟᱸᱡᱚᱢ ᱛᱤᱧ ᱯᱮ ᱟᱨ ᱠᱩᱨᱩᱢᱩᱴᱩᱭ ᱯᱮ᱾ ᱟᱪᱪᱷᱟ, ᱫᱚᱥᱟᱨ ᱨᱮ ᱤᱱᱰᱤᱭᱟ ᱫᱚ ᱥᱮ ᱡᱷᱟᱲᱠᱷᱚᱸᱰ ᱦᱚᱸ ᱟᱹᱰᱤ ᱚᱠᱟ ᱫᱚ ᱚᱠᱟ ᱡᱚᱝᱜᱚᱞ ᱯᱟᱦᱟᱲ ᱛᱷᱟ ᱣᱟᱦᱟᱸ ᱥᱮ ᱠᱮᱥᱮ ᱱᱤᱠᱟᱞ ᱜᱟᱭᱟ? ᱟᱫᱚᱧ ᱢᱮᱛᱟ ᱫᱮᱭᱟ, ᱱᱤᱠᱟᱞ ᱜᱟᱭᱟ, ᱱᱤᱠᱟᱞ ᱜᱟᱭᱟ᱾ ᱱᱚᱝᱠᱟ ᱵᱟᱨᱮᱱ ᱦᱚᱲ ᱱᱤᱛ ᱦᱮᱡ ᱩᱱᱠᱩ ᱦᱚᱸ ᱵᱚᱠᱟ ᱠᱚ ᱵᱩᱡᱷᱟᱹᱣ ᱠᱟᱱᱟ᱾ ᱥᱟᱦᱮᱵ ᱠᱚ ᱟᱵᱚ ᱢᱟᱱᱮ ᱟᱹᱰᱤ ᱠᱚ ᱜᱚᱲᱚᱣᱟᱜ ᱵᱚᱱᱟ, ᱜᱚᱲᱚᱣᱟᱜ ᱞᱮᱭᱟ, ᱩᱱᱠᱩ ᱥᱟᱹᱨᱤ ᱠᱚ ᱜᱚᱲᱚᱣᱟᱜ ᱵᱚᱱ ᱜᱮᱭᱟ᱾ ᱟᱫᱚ ᱚᱱᱮ ᱚᱱᱠᱟ ᱟᱵᱚ ᱵᱟᱵᱚᱫ ᱛᱮᱫᱚ ᱱᱤᱛ ᱦᱚᱸ ᱵᱚᱠᱟ ᱠᱚ ᱦᱩᱫᱤᱥ ᱵᱚᱱᱟ, ᱵᱟᱦᱨᱮ ᱨᱮᱱ ᱦᱚᱲ ᱦᱚᱸ ᱟᱨ ᱱᱚᱰᱮᱱ ᱦᱚᱲ ᱦᱚᱸ᱾ ᱟᱨ ᱚᱱᱟ ᱤᱭᱟᱹᱛᱮ ᱟᱵᱚᱣᱟᱜ ᱚᱠᱟ ᱦᱤᱥᱴᱨᱤ ᱠᱤᱛᱟᱹᱵ ᱢᱮᱱᱟᱜᱼᱟ, ᱚᱱᱟ ᱦᱚᱸ ᱩᱞᱴᱟᱹ ᱥᱤᱫᱷᱟᱹ ᱠᱚ ᱚᱞ ᱠᱟᱫᱟ᱾ ᱡᱮᱞᱮᱠᱟ ᱥᱤᱫᱩ ᱠᱟᱹᱱᱦᱩ, ᱩᱱᱠᱤᱱ ᱵᱟᱵᱚᱫ ᱱᱩᱭ ᱦᱚᱸ ᱩᱞᱴᱟᱹ ᱥᱤᱫᱷᱟᱹ ᱠᱚ ᱚᱞ ᱠᱟᱫᱟ᱾ ᱟᱨ ᱚᱠᱚᱭ ᱱᱚᱰᱮᱱ ᱦᱤᱱᱫᱩᱥᱛᱟᱱᱤ ᱦᱤᱥᱴᱳᱨᱤᱭᱟᱱ ᱩᱱᱠᱩ ᱦᱚᱸ, ᱟᱨ ᱟᱵᱚ ᱢᱟ ᱵᱟᱵᱚᱱ ᱵᱟᱲᱟᱭ ᱠᱟᱱ ᱛᱟᱦᱮᱸ, ᱵᱟᱵᱚᱱ ᱚᱞᱮᱫ᱾ ᱟᱫᱚ ᱪᱤᱠᱟᱹᱭᱟ, ᱱᱤᱛᱚᱜ ᱫᱚ ᱚᱠᱚᱭ ᱚᱞᱚᱜ ᱯᱟᱲᱦᱟᱜ ᱠᱚ ᱢᱮᱱᱟᱜ ᱠᱚ, ᱩᱱᱠᱩ ᱠᱚ ᱚᱞᱮᱫ ᱠᱟᱱᱟ, ᱡᱮᱢᱚᱱ ᱚᱱᱟ ᱫᱚ ᱵᱮᱥ ᱛᱮ ᱥᱩᱫᱷᱟᱹᱨ ᱦᱩᱭᱩᱜ᱾ ᱢᱤᱫᱴᱮᱱ ᱥᱤᱢᱯᱤᱞ ᱠᱟᱛᱷᱟᱧ ᱞᱟᱹᱭ ᱟᱯᱮ ᱠᱟᱱᱟ, ᱥᱟᱫᱷᱟᱨᱚᱱ ᱦᱩᱞ ᱵᱟᱹᱭᱥᱤ ᱫᱚ ᱟᱹᱰᱤ ᱞᱟᱦᱟ ᱨᱮ ᱦᱩᱭ ᱞᱮᱱᱟ, 1855 ᱤᱥᱣᱤ ᱞᱮᱠᱟ᱾ ᱚᱱᱟ ᱛᱟᱭᱚᱢ ᱵᱤᱨᱥᱟ ᱢᱩᱱᱰᱟ ᱦᱮᱡ ᱠᱟᱱᱟ, ᱟᱹᱰᱤ ᱛᱟᱭᱚᱢ᱾ ᱟᱫᱚ ᱟᱹᱰᱤ ᱠᱚᱲᱟ ᱦᱚᱲ ᱛᱟᱦᱮᱸ ᱠᱟᱱᱟ, ᱠᱚᱢ ᱫᱤᱱ ᱨᱮᱜᱮ ᱵᱟᱹᱲᱤᱡ ᱮᱱᱟ᱾ ᱢᱮᱱᱠᱷᱟᱱ ᱩᱱᱤᱭᱟᱜ ᱧᱩᱛᱩᱢ ᱜᱮ ᱜᱚᱴᱟ ᱵᱷᱟᱨᱚᱛ ᱨᱮ ᱡᱟᱦᱟᱸ ᱨᱮᱜᱮᱢ ᱪᱟᱞᱟᱜ, ᱵᱤᱨᱥᱟ ᱢᱩᱱᱰᱟ ᱡᱚᱛᱚ ᱠᱚ ᱵᱟᱲᱟᱭᱟ, ᱢᱮᱱᱠᱷᱟᱱ ᱥᱤᱫᱩ ᱠᱟᱹᱱᱦᱩᱣᱟᱜ ᱫᱚ ᱵᱟᱝ᱾ ᱩᱱᱤᱭᱟᱜ ᱯᱷᱳᱴᱳ ᱠᱚ ᱯᱟᱨᱞᱟᱢᱮᱱᱴ ᱠᱚ ᱟᱸᱠᱟᱣ ᱟᱠᱟᱫᱟ, ᱡᱷᱟᱲᱠᱷᱚᱸᱰ ᱠᱚ ᱵᱮᱱᱟᱣ ᱠᱮᱫᱟ ᱩᱱᱤᱭᱟᱜ ᱡᱟᱱᱟᱢ ᱫᱤᱱ᱾ ᱟᱨ ᱟᱵᱚᱨᱮᱱ ᱥᱤᱫᱩ ᱠᱟᱹᱱᱦᱩ ᱫᱚ ᱚᱠᱟ ᱨᱮᱜᱮ ᱵᱟᱹᱱᱩᱜᱼᱟ, ᱮᱠᱮᱱ ᱟᱵᱚ ᱵᱚᱱ ᱵᱟᱲᱟᱭᱟ ᱱᱤᱭᱟᱹ ᱠᱚᱨᱮ ᱠᱩᱨᱩᱢᱩᱴᱩ ᱢᱮᱱᱟᱜᱼᱟ᱾ ᱚᱱᱟ ᱦᱚᱸ ᱪᱟᱵᱟ ᱞᱮᱱᱟ᱾ ᱤᱱᱟᱹ ᱠᱟᱛᱮ 15-20 ᱥᱟᱞ ᱵᱟᱫ ᱫᱩᱢᱠᱟᱹ ᱨᱮᱠᱚ ᱠᱩᱨᱩᱢᱩᱴᱩ, ᱱᱩᱠᱩ ᱠᱳᱪᱤᱝ ᱠᱚ ᱠᱚᱨᱟᱣ ᱠᱚ ᱥᱩᱨᱩ ᱠᱮᱫᱟ᱾ ᱦᱩᱞ ᱵᱟᱹᱭᱥᱤ, ᱜᱚᱴᱟ ᱵᱷᱟᱨᱚᱛ ᱦᱩᱞ ᱵᱟᱹᱭᱥᱤ᱾ ᱩᱱᱠᱩ ᱨᱮᱱ ᱦᱩᱞ ᱠᱚᱲᱟ, ᱩᱱᱠᱤᱱᱟᱜ ᱧᱩᱛᱩᱢ ᱠᱚ ᱫᱤᱥᱟᱹᱭᱮᱫᱟ, ᱜᱤᱫᱽᱨᱟᱹ ᱠᱚᱠᱚ ᱫᱤᱥᱟᱹᱭᱮᱫ ᱛᱟᱵᱚᱱᱟ᱾ ᱟᱫᱚ ᱡᱟᱜᱮ ᱯᱮ ᱠᱩᱨᱩᱢᱩᱴᱩ ᱠᱟᱱᱟ, ᱠᱩᱨᱩᱢᱩᱴᱩ ᱫᱤᱱ ᱯᱮ, ᱟᱯᱮ ᱦᱚᱸ ᱠᱷᱩᱵ ᱦᱤᱡᱩᱜ ᱯᱮ, ᱜᱚᱲᱚᱭ ᱯᱮ ᱟᱰᱮ ᱯᱟᱥᱮ ᱨᱮᱱ᱾ ᱟᱨ ᱤᱧ ᱫᱚ ᱛᱤᱱᱟᱹᱜ ᱤᱧ ᱥᱮᱱ ᱦᱮᱡ ᱫᱟᱲᱮᱭᱟᱜ ᱠᱟᱱᱟ, ᱟᱹᱠᱷᱨᱤ ᱤᱭᱟᱹ ᱨᱮ ᱢᱤᱱᱟᱹᱧᱟ, ᱯᱟᱲᱟᱣ ᱨᱮ ᱢᱤᱱᱟᱹᱧᱟ᱾ ᱟᱫᱚ ᱢᱟ ᱥᱟᱱᱟᱢ ᱠᱚ ᱟᱹᱰᱤ ᱟᱹᱰᱤ ᱥᱟᱨᱦᱟᱣ, ᱥᱟᱱᱟᱢ ᱠᱚ ᱦᱮᱡ ᱟᱠᱟᱱ, ᱟᱨ ᱟᱞᱮ ᱨᱮᱱ ᱯᱚᱨᱤᱵᱟᱨ ᱦᱚᱸ, ᱩᱱᱠᱩᱣᱟᱜ ᱠᱩᱨᱩᱢᱩᱴᱩ ᱦᱚᱸ ᱟᱹᱰᱤ ᱥᱟᱨᱦᱟᱣ᱾